ᱦᱟᱭ ᱦᱮᱞᱳ ᱜᱟᱛᱮ ᱠᱚ, ᱚᱠᱟ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ ᱟᱨ ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱜᱟᱛᱮ ᱠᱚ, ᱛᱮᱦᱮᱧ ᱟᱞᱮ ᱞᱟᱹᱭ ᱞᱟᱹᱜᱤᱫᱚᱜ ᱠᱟᱱᱟᱞᱮ ᱟᱯᱮᱭᱟᱜ ᱠᱚᱢᱮᱱᱴ ᱨᱮᱱᱟᱜ ᱨᱤᱯᱞᱟᱭ᱾ ᱪᱮᱫ ᱠᱚᱯᱮ ᱠᱚᱢᱮᱱᱴ ᱟᱠᱟᱫᱟ? ᱡᱟᱦᱟᱸ ᱠᱚᱯᱮ ᱠᱚᱢᱮᱱᱴ ᱟᱠᱟᱫ ᱛᱟᱵᱚᱱᱟ, ᱚᱱᱟ ᱠᱚᱨᱮᱱᱟᱜ ᱛᱮᱞᱟ ᱞᱤᱧ ᱮᱢᱚᱜ ᱠᱟᱱᱟ ᱦᱟᱸᱜ᱾ ᱟᱨ ᱢᱟ ᱵᱮᱥ ᱴᱷᱤᱠ ᱛᱮ ᱟᱸᱡᱚᱢ ᱛᱟᱵᱚᱱ ᱯᱮ ᱦᱟᱸᱜ᱾ ᱜᱟᱛᱮ ᱠᱚ, ᱢᱤᱫᱴᱮᱡ ᱯᱷᱨᱮᱱᱰᱥ ᱠᱚᱢᱮᱱᱴ ᱟᱠᱟᱫ ᱛᱟᱵᱚᱱᱟᱭ ᱠᱤ, "ᱫᱟᱫᱟ, ᱟᱯᱮ ᱫᱤᱥᱚᱢ ᱫᱚ ᱚᱠᱟ ᱥᱮᱱ?" ᱚᱠᱚᱭ ᱠᱟᱱᱟᱭ ᱱᱩᱭ? ᱯᱨᱮᱢ ᱵᱞᱚᱜ ᱚᱯᱷᱤᱥᱤᱭᱟᱞ ᱡᱮ᱾ ᱛᱚ, ᱱᱩᱭ ᱵᱚᱭᱦᱟᱭ ᱠᱚᱢᱮᱱᱴ ᱟᱠᱟᱫ ᱛᱟᱵᱚᱱᱟ ᱠᱤ, "ᱫᱟᱫᱟ, ᱟᱯᱮ ᱚᱲᱟᱜ ᱫᱚ ᱚᱠᱟ ᱥᱮᱱ?" ᱛᱚ, ᱡᱮᱦᱮᱛᱩ ᱵᱚᱭᱦᱟ ᱟᱢᱮᱢ ᱠᱚᱢᱮᱱᱴ ᱟᱠᱟᱫ ᱛᱟᱵᱚᱱᱟ, ᱟᱹᱞᱤᱧ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱱᱤᱝᱠᱟᱹ ᱜᱮ ᱠᱚᱢᱮᱱᱴ ᱛᱟᱵᱚᱱ ᱯᱮ, ᱟᱨ ᱟᱹᱞᱤᱧ ᱦᱚᱸ ᱱᱚᱣᱟ ᱠᱚᱨᱮᱱᱟᱜ ᱠᱩᱠᱞᱤ ᱨᱮᱱᱟᱜ ᱛᱮᱞᱟ ᱞᱤᱧ ᱮᱢᱚᱜ ᱜᱮᱭᱟ ᱦᱟᱸᱜ᱾ ᱛᱚ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱟᱨ ᱡᱮᱞᱟ ᱫᱚ ᱯᱟᱲᱟᱜ ᱠᱟᱱᱟ ᱯᱩᱨᱩᱞᱤᱭᱟᱹ ᱡᱮᱞᱟ, ᱟᱨ ᱛᱷᱟᱱᱟ ᱪᱤᱠᱟᱹ ᱜᱮ ᱵᱟᱹᱦᱩ ᱵᱟᱭ ᱯᱟᱲᱦᱟᱣ ᱞᱮᱱᱟ ᱛᱚ ᱵᱟᱭ ᱵᱟᱲᱟᱭᱟ᱾ ᱡᱚᱭᱯᱩᱨ ᱯᱟᱲᱟᱜ ᱠᱟᱱᱟ ᱚᱱᱟ ᱫᱚ᱾ ᱟᱨ ᱟᱹᱛᱩ ᱫᱚ ᱦᱟᱸᱜ, ᱟᱞᱮ ᱟᱹᱛᱩ ᱫᱚᱠᱚ ᱢᱮᱛᱟᱜᱼᱟ ᱫᱷᱚᱲ ᱫᱷᱚᱲᱚ ᱦᱚᱸ ᱟᱨ ᱟᱥᱱᱤᱭᱟ ᱦᱚᱸ, ᱫᱷᱚᱲ ᱫᱷᱚᱲ ᱠᱷᱮᱨᱜᱚᱲᱟ ᱦᱚᱸᱠᱚ ᱢᱮᱛᱟᱜᱼᱟ᱾ ᱠᱟᱦᱮ ᱠᱤ ᱱᱚᱰᱮ ᱢᱤᱫᱴᱮᱱ ᱰᱨᱟᱢᱟ ᱡᱟᱛᱨᱟ ᱦᱩᱭᱩᱜ ᱠᱟᱱᱟ, 18 ᱛᱟᱹᱨᱤᱠᱷ ᱨᱮ ᱯᱟᱨᱚᱢ ᱮᱱᱟ, ᱪᱟᱞᱟᱣ ᱮᱱ᱾ ᱛᱚ ᱱᱚᱣᱟ ᱦᱚᱞᱟ ᱢᱟᱦᱫᱮᱨ 18 ᱛᱟᱹᱨᱤᱠᱷ ᱨᱮ, ᱛᱚ ᱚᱱᱟ ᱠᱷᱟᱹᱛᱤᱨ ᱯᱨᱚᱪᱟᱨᱤᱛ ᱠᱚ ᱵᱟᱲᱟᱭᱟ ᱵᱮᱥᱤ ᱫᱚ ᱫᱷᱚᱲ ᱫᱷᱚᱲᱚ ᱧᱩᱛᱩᱢ ᱛᱮᱜᱮ᱾ ᱴᱷᱤᱠ ᱥᱮ? ᱜᱟᱛᱮ ᱠᱚ, ᱞᱟᱹᱭ ᱟᱯᱮ ᱛᱟᱦᱮᱱ ᱜᱤᱧ, ᱧᱮᱞ ᱟᱯᱮ ᱵᱷᱤᱰᱤᱭᱳ ᱨᱮ᱾ ᱛᱚ ᱯᱨᱮᱢ ᱵᱞᱚᱜ ᱚᱯᱷᱤᱥᱤᱭᱟᱞ ᱫᱟᱫᱟ, ᱟᱢ ᱫᱚ ᱨᱤᱯᱞᱟᱭ ᱮᱢ ᱧᱟᱢ ᱠᱮᱫ ᱛᱟᱵᱚᱱᱟ᱾ ᱛᱟᱨᱯᱚᱨᱮ ᱩᱱᱤ ᱞᱟᱛᱟᱨ ᱨᱮᱜᱮ ᱱᱩᱭ ᱦᱚᱸᱭ ᱨᱤᱯᱞᱟᱭ ᱞᱮᱫᱟ, ᱠᱨᱤᱥᱱᱟ MH᱾ ᱱᱩᱭ ᱚᱞ ᱟᱠᱟᱫᱟᱭ, "कैसे हो भाई?" तो ठीक हो भाई, हम लोग ठीक है, आप सभी कैसे हैं? आप सब भी अच्छे रहें, हम लोग यही प्रार्थना करते हैं भगवान से, और हम लोग भी ठीक से रहें। उसके बाद कहाँ से हो, उन्हीं की मैंने कहा लोकेशन। तो भाई, हम लोग वेस्ट बंगाल, पुरुलिया जिला, जयपुर, गांव का नाम है धोड़धोड़ो या तो आसनिया, ठीक ना? नहीं तो खेरगोड़ा। और खेरगोड़ा से भी जाना जाता है। और कल परसों हम लोग का प्रोग्राम पार हुआ है 18 तारीख को, इसलिए हम लोग धोड़धोड़ो ही बताए, क्योंकि धोड़धोड़ो के नाम से बहुत लोग जानते हैं इस गांव को। तो ठीक है फिलहाल, और बाकी और कमेंट वाला है इसमें से भी, शॉर्ट वीडियो से कुछ बोल रहे कि भैया हमको भी सपोर्ट कीजिए, दीदी हमको सपोर्ट कीजिए। ᱛᱚ ᱡᱤᱛᱱᱟ ᱜᱮᱠᱚ ᱢᱮᱱᱮᱫ ᱛᱟᱵᱚᱱᱟ, ᱥᱟᱯᱳᱨᱴ ᱠᱚ ᱠᱷᱚᱡᱚᱜ ᱠᱟᱱᱟ ᱟᱹᱞᱤᱧ ᱯᱟᱦᱴᱟ ᱥᱮᱫ ᱠᱷᱚᱱᱟᱜ, ᱩᱱᱠᱩ ᱫᱚ ᱡᱚᱛᱚ ᱠᱚ ᱜᱚᱲᱚ ᱯᱮ ᱮᱢᱟ ᱟᱠᱚ ᱛᱟᱵᱚᱱᱟ᱾ ᱪᱮᱫᱟᱜ ᱥᱮ ᱡᱚᱛᱚ ᱠᱚ ᱢᱮᱦᱱᱚᱛᱚᱜ ᱠᱟᱱᱟ ᱠᱚ ᱟᱨ ᱢᱮᱦᱱᱚᱛ ᱠᱟᱛᱮ ᱜᱮ ᱞᱟᱦᱟ ᱥᱮᱫ ᱠᱚ ᱪᱟᱞᱟᱜ ᱠᱟᱱᱟ᱾ ᱛᱚ ᱱᱚᱣᱟ ᱨᱮ ᱩᱱᱠᱩ ᱢᱤᱫ ᱠᱟᱹᱴᱤᱡ ᱜᱚᱲᱚ ᱠᱚ ᱠᱷᱚᱡᱚᱜ ᱠᱟᱱᱟ, ᱚᱱᱟ ᱜᱚᱲᱚ ᱫᱚ ᱡᱚᱛᱚ ᱠᱚᱛᱮ ᱵᱚᱱ ᱮᱢᱟ ᱟᱠᱚ ᱢᱟ, ᱦᱮᱸ ᱥᱮ᱾ ᱛᱚ ᱟᱨ ᱢᱤᱫᱴᱮᱡ ᱫᱤᱫᱤ ᱥᱮ ᱵᱚᱭᱦᱟ ᱠᱟᱱᱟᱭ, ᱚᱞ ᱫᱚ ᱦᱮᱱᱟᱜ ᱟᱠᱟᱫᱟ ᱵᱩᱫᱷᱱᱤ ᱢᱩᱨᱢᱩ, G5B᱾ ᱱᱩᱭ ᱚᱞ ᱟᱠᱟᱫᱟᱭ, "ᱥᱩᱯᱟᱨ ᱜᱮ ᱫᱟᱫᱟ, ᱯᱞᱤᱡᱽ ᱫᱟᱫᱟ ᱥᱟᱯᱳᱨᱴ ᱠᱤᱡᱤᱭᱮ᱾" ᱛᱚ ᱢᱟ ᱮᱱᱠᱷᱟᱱ ᱵᱩᱫᱷᱱᱤ ᱢᱩᱨᱢᱩ ᱥᱟᱯᱳᱨᱴ ᱛᱟᱵᱚᱱᱟᱯᱮ, ᱱᱩᱭᱟᱜ ᱪᱮᱱᱮᱞ ᱥᱟᱵᱥᱠᱨᱟᱭᱤᱵ, ᱥᱮᱭᱟᱨ, ᱠᱚᱢᱮᱱᱴ ᱛᱟᱵᱚᱱᱟᱯᱮ᱾ ᱱᱩᱭ ᱦᱚᱸ ᱦᱟᱸᱜ ᱮ ᱵᱮᱱᱟᱣᱮᱫ ᱛᱟᱵᱚᱱᱟ ᱤᱱᱠᱟᱱᱟᱜ ᱵᱷᱤᱰᱤᱭᱳ ᱠᱚᱜᱮ, ᱥᱚᱨᱴ ᱵᱷᱤᱰᱤᱭᱳ, ᱞᱚᱝ ᱵᱷᱤᱰᱤᱭᱳ᱾ ᱟᱨ ᱯᱟᱸᱡᱟ ᱴᱷᱤᱠ ᱠᱟᱛᱮ ᱱᱩᱭ ᱦᱚᱸᱯᱮ ᱥᱟᱯᱳᱨᱴ ᱛᱟᱵᱚᱱᱟᱯᱮ, ᱟᱨ ᱤᱧ ᱦᱚᱸᱧ ᱥᱟᱯᱳᱨᱴ ᱠᱟᱛᱮ ᱜᱮ, ᱟᱞᱮ ᱦᱚᱸᱞᱮ ᱥᱟᱯᱳᱨᱴ ᱠᱟᱱ ᱜᱮᱭᱟ᱾ ᱡᱚᱛᱚ ᱜᱮ ᱵᱟᱝ, ᱟᱨᱚ ᱚᱱᱠᱟᱱ ᱦᱚᱲ ᱟᱨᱚ ᱟᱹᱞᱤᱧ ᱴᱷᱮᱱ ᱠᱷᱚᱱ ᱜᱚᱲᱚ ᱥᱚᱯᱚᱦᱚᱫ ᱠᱚ ᱠᱷᱚᱡ ᱟᱠᱟᱫᱼᱟ, ᱢᱮᱱᱠᱷᱟᱱ ᱡᱚᱛᱚ ᱜᱮ ᱥᱟᱯᱳᱨᱴ ᱠᱟᱱᱟ᱾ ᱛᱚ ᱱᱚᱣᱟ ᱨᱮᱜᱮ ᱟᱨ ᱢᱤᱫᱴᱮᱡ ᱠᱚᱢᱮᱱᱴ ᱠᱟᱫᱟ ᱵᱩᱫᱷᱱᱤ ᱢᱩᱨᱢᱩ, "ᱟᱹᱵᱤᱱᱟᱜ ᱪᱮᱱᱮᱞ ᱢᱚᱱᱮᱴᱟᱭᱤᱡᱽ ᱟᱠᱟᱱᱟ ᱥᱮ ᱵᱟᱝ? ᱠᱚᱢᱮᱱᱴ ᱨᱮ ᱨᱩᱣᱟᱹᱲ ᱵᱮᱱ᱾" ᱛᱚ ᱵᱚᱭᱦᱟ ᱥᱮ ᱫᱤᱫᱤ, ᱟᱹᱞᱤᱧᱟᱜ ᱪᱮᱱᱮᱞ ᱫᱚ ᱵᱟᱝ ᱪᱤᱠᱟᱹ ᱟᱠᱟᱱᱟ? ᱵᱟᱝ ᱢᱚᱱᱮᱴᱟᱭᱤᱡᱽ ᱠᱟᱱᱟ᱾ ᱢᱚᱱᱮᱴᱟᱭᱤᱡᱽ ᱠᱟᱱᱟ᱾ ᱴᱷᱤᱠ ᱛᱚ᱾ ᱢᱤᱫᱴᱮᱡ ᱠᱟᱢᱞᱟ ᱦᱟᱸᱥᱫᱟ ᱠᱚᱢᱮᱱᱴ ᱠᱟᱫᱟᱭ, ᱢᱮᱱᱫᱟ, "অনেক অনেক শুভেচ্ছা রইল ছোট্ট পরিবার ও সামান্য জানাই, পাশে থেকো, সাপোর্ট দিলাম, সাপোর্ট চাই।" ভালো তো। ᱵᱟᱝᱞᱟ ᱛᱮ᱾ ᱚᱱᱮᱠ ᱚᱱᱮᱠ ᱫᱷᱚᱱᱭᱚᱵᱟᱫ᱾ ᱟᱨ ᱢᱤᱫᱴᱮᱡ ᱢᱮᱱ ᱠᱟᱫᱟ ᱪᱟᱧᱪᱟᱞᱟ ᱦᱟᱸᱥᱫᱟ, "ᱟᱹᱰᱤ ᱱᱟᱯᱟᱭ ᱫᱟᱫᱟ ᱦᱤᱞᱤ, ᱟᱹᱰᱤ ᱱᱟᱯᱟᱭ᱾ ᱛᱚ ᱥᱟᱵᱥᱠᱨᱟᱭᱤᱵ ᱠᱟᱹᱛᱤᱧ ᱵᱮᱱ᱾" ᱛᱚ ᱴᱷᱤᱠ ᱜᱮᱭᱟ, ᱪᱟᱧᱪᱟᱞᱟ ᱦᱟᱸᱥᱫᱟ ᱪᱮᱱᱮᱞ ᱨᱮ ᱩᱱᱤ ᱜᱚᱲᱚ ᱞᱤᱧ ᱮᱢᱟᱭ ᱠᱟᱱᱟ᱾ ᱪᱮᱱᱮᱞ ᱨᱮᱦᱚᱸ ᱟᱹᱞᱤᱧ ᱟᱢᱟᱜ ᱠᱚᱢᱮᱱᱴ ᱧᱮᱞ ᱠᱟᱛᱮ ᱜᱮ ᱟᱹᱞᱤᱧ ᱦᱚᱸᱞᱤᱧ ᱥᱟᱵᱥᱠᱨᱟᱭᱤᱵ ᱟᱠᱟᱫ ᱛᱟᱢ ᱜᱮᱭᱟ᱾ ᱟᱨ ᱱᱤᱝᱠᱟ ᱜᱮ ᱦᱟᱸᱜ ᱱᱩᱭ ᱦᱚᱸ ᱜᱚᱲᱚ ᱯᱮ ᱮᱢᱟᱭ ᱛᱟᱵᱚᱱᱟ᱾ ᱛᱚ ᱛᱤᱦᱤᱧ ᱫᱚ ᱦᱟᱸᱜ ᱠᱷᱟᱴᱚ ᱢᱟᱪᱷᱟ ᱜᱮᱵᱚ ᱱᱤᱱᱟᱹᱜ ᱜᱮᱞᱤᱧ ᱵᱮᱱᱟᱣᱮᱫᱼᱟ᱾ ᱟᱨᱚ ᱚᱱᱠᱟ ᱜᱮ ᱟᱜᱽᱞᱟ ᱫᱤᱱ ᱥᱮᱫ ᱟᱨᱚ ᱠᱚᱢᱮᱱᱴ ᱞᱤᱧ ᱨᱤᱯᱞᱟᱭ ᱛᱟᱵᱚᱱᱟ᱾ ᱴᱷᱤᱠ ᱜᱮᱭᱟ, ᱥᱟᱱᱟᱢ ᱠᱚᱜᱮ ᱡᱚᱦᱟᱨ᱾